ᱨᱚᱲ ᱞᱟᱸᱫᱟ ᱫᱚ ᱜᱚ ᱥᱚᱸᱜᱮ ᱛᱮᱜᱮᱧ ᱤᱫᱤ ᱛᱚᱨᱟ, ᱧᱩᱛᱩᱢ ᱫᱚ ᱜᱚ ᱱᱟᱭᱚ ᱛᱟᱦᱮᱱ ᱜᱮᱛᱤᱧ᱾ ᱡᱟᱦᱟᱸᱭ ᱱᱤᱛ ᱢᱤᱫᱴᱮᱱ ᱢᱟᱱᱚᱛᱟᱱ ᱯᱮᱲᱟ ᱠᱚ ᱢᱟᱹᱱ ᱫᱟᱲᱦᱤ ᱤᱫᱤ ᱠᱟᱱ, ᱱᱩᱭ ᱫᱚᱵᱚᱱ ᱧᱮᱞ ᱴᱷᱤᱠᱮ ᱠᱟᱱᱟ ᱥᱮ ᱵᱟᱵᱚᱱ ᱧᱮᱞ ᱴᱷᱤᱠᱮ ᱠᱟᱱᱟ, ᱚᱱᱟ ᱫᱚ ᱚᱦᱚᱧ ᱢᱮᱱ ᱠᱮᱭᱟ᱾ ᱢᱮᱱᱠᱷᱟᱱ ᱚᱠᱛᱮ ᱫᱚ ᱠᱟᱱᱟ 23 ᱟᱨ 24 ᱥᱤᱛᱚᱢᱵᱚᱨ 2023, ᱡᱟᱦᱟᱸ ᱫᱚ ᱥᱟᱱᱛᱟᱞ ᱮᱠᱥᱯᱨᱮᱥ ᱨᱮᱭᱟᱜ ᱠᱟᱨᱡᱚᱠᱨᱚᱢ ᱛᱟᱦᱮᱸ ᱠᱟᱱᱟ ᱟᱨ ᱚᱱᱟ ᱫᱚ ᱯᱟᱸᱪᱣᱟ ᱵᱚᱨᱥᱜᱟᱸᱴ ᱛᱟᱦᱮᱸ ᱠᱟᱱᱟ ᱱᱚᱣᱟ ᱥᱟᱱᱛᱟᱞ ᱮᱠᱥᱯᱨᱮᱥ ᱫᱚᱭᱱᱤᱠ ᱥᱚᱢᱟᱪᱟᱨ ᱯᱚᱛᱨᱚ ᱨᱮ᱾ ᱟᱨ ᱡᱟᱦᱟᱸ ᱱᱚᱣᱟ ᱫᱚ ᱠᱚ ᱢᱟᱱᱚᱛ ᱤᱫᱤ ᱠᱟᱱ, ᱱᱩᱭ ᱫᱚ ᱠᱟᱱᱟᱭ ᱢᱟᱱᱚᱛᱟᱱ ᱵᱷᱟᱭᱭᱟ ᱦᱟᱸᱥᱫᱟ ᱪᱟᱥᱟ, ᱡᱟᱦᱟᱸ ᱫᱚ ᱜᱟᱹᱠᱷᱩᱲ ᱚᱱᱚᱞᱤᱭᱟᱹ ᱠᱟᱱᱟᱭ᱾ ᱟᱨ ᱱᱩᱭ ᱫᱚ ᱥᱚᱨᱠᱟᱨᱤ ᱥᱮᱵᱟ ᱞᱮᱠᱟᱛᱮ VLW, ᱡᱟᱦᱟᱸ ᱫᱚ ᱡᱚᱱᱥᱮᱵᱚᱠ ᱠᱚ ᱢᱮᱛᱟᱣ ᱠᱟᱱ ᱛᱟᱦᱮᱱᱟ᱾ ᱱᱩᱭᱟᱜ ᱡᱟᱱᱟᱢ ᱟᱛᱳ ᱛᱟᱭ ᱫᱚ ᱨᱟᱡᱟ ᱵᱤᱴᱷᱟᱹ᱾ ᱟᱨ ᱥᱟᱱᱟᱢ ᱠᱷᱚᱱ ᱡᱟᱦᱟᱸ ᱨᱚᱪᱚᱱᱟᱭ ᱮᱢ ᱟᱠᱟᱫ, ᱚᱱᱟ ᱫᱚ ᱦᱩᱭᱩᱜ ᱠᱟᱱ ᱛᱟᱭᱟ ᱯᱤᱞ ᱥᱟᱜᱚᱨ, ᱟᱭᱢᱟ ᱵᱷᱮᱞᱤᱭᱩᱢ ᱨᱮ ᱢᱮᱱᱟᱜᱼᱟ᱾ ᱟᱫᱚ ᱟᱹᱰᱤᱜᱟᱱ ᱦᱚᱲ ᱠᱚ ᱢᱮᱱᱮᱫ ᱛᱟᱦᱮᱱᱟ, ᱵᱷᱟᱹᱭᱭᱟᱹ ᱦᱟᱸᱥᱫᱟ ᱪᱟᱥᱟ ᱫᱚᱭ ᱚᱠᱟᱨᱮᱱ ᱠᱟᱱᱟ? ᱩᱱᱤᱭᱟᱜ ᱨᱚᱪᱚᱱᱟ ᱪᱮᱫ ᱠᱚ ᱢᱮᱱᱟᱜᱼᱟ? ᱱᱩᱭᱟᱜ ᱫᱚ ᱟᱛᱷᱟ ᱨᱚᱪᱚᱱᱟ ᱢᱮᱱᱟᱜᱼᱟ᱾ ᱱᱩᱭᱟᱜ ᱨᱚᱪᱚᱱᱟ ᱨᱮᱭᱟᱜ ᱮᱛᱚᱦᱚᱵ ᱟᱨ ᱢᱩᱪᱟᱹᱫ ᱜᱮ ᱵᱟᱹᱱᱩᱜᱼᱟ᱾ ᱟᱨ ᱱᱤᱛ ᱦᱚᱸ ᱱᱚᱣᱟ ᱩᱢᱮᱨ ᱨᱮ ᱱᱩᱭᱟᱜ ᱫᱤᱱᱟᱹᱢ ᱜᱮ ᱟᱭᱢᱟ ᱞᱮᱠᱟᱱ ᱯᱚᱛᱨᱤᱠᱟ ᱨᱮ, ᱯᱟᱥᱠᱚᱢ ᱥᱟᱠᱟᱢ ᱨᱮ ᱱᱩᱭᱟᱜ ᱚᱱᱚᱬᱦᱮ, ᱠᱟᱹᱦᱱᱤ ᱮᱢᱟᱱ ᱠᱚᱫᱚ ᱧᱮᱞ ᱛᱤᱭᱳᱜᱚᱜ ᱠᱟᱱ ᱜᱮᱭᱟ᱾ ᱛᱚᱵᱮ ᱱᱩᱭᱟᱜ ᱢᱟᱨᱟᱝ ᱩᱛᱟᱹᱨ ᱨᱚᱪᱚᱱᱟ ᱫᱚ ᱠᱟᱱ ᱛᱟᱭᱟ ᱯᱤᱞ ᱥᱟᱜᱚᱨ᱾ ᱟᱨ ᱱᱩᱭᱟᱜ ᱱᱚᱣᱟ ᱪᱮᱱᱮᱞ ᱥᱮ ᱱᱚᱣᱟ ᱪᱮᱱᱮᱞ ᱢᱟᱫᱽᱫᱷᱚᱢ ᱛᱟᱞᱟᱛᱮ ᱱᱩᱭᱟᱜ ᱟᱲᱟᱝ, ᱱᱩᱭᱟᱜ ᱨᱚᱲ, ᱱᱩᱭᱟᱜ ᱪᱮᱦᱨᱟ ᱟᱨ ᱱᱩᱭᱟᱜ ᱠᱷᱟᱴᱚ ᱩᱯᱨᱩᱢ ᱞᱟᱹᱜᱤᱫ ᱜᱮ ᱱᱚᱣᱟ ᱥᱚᱫᱚᱨᱮᱫ ᱠᱟᱱᱟ᱾ ᱤᱧ ᱜᱮ ᱢᱟᱱᱪᱟᱸᱫᱽ, ᱢᱟᱱᱪᱟᱸᱫᱽ ᱦᱟᱸᱥᱫᱟ ᱢᱟᱯᱟᱱᱡᱤ ᱟᱨ ᱢᱟᱱᱪᱟᱸᱫᱽ ᱦᱟᱸᱥᱫᱟ ᱢᱟᱯᱟᱱᱡᱤ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ ᱛᱟᱦᱮᱱ ᱠᱟᱱᱟ᱾ ᱫᱮᱞᱟ ᱛᱚᱵᱮ ᱨᱚᱲ ᱵᱚᱱ ᱟᱸᱡᱚᱢ ᱞᱮᱜᱮ ᱟᱨ ᱨᱩᱯ ᱦᱚᱸᱵᱚᱱ ᱧᱮᱞ ᱛᱟᱭᱟ᱾ ᱢᱟᱱᱚᱛᱟᱱ ᱠᱚ, ᱞᱟᱹᱴᱩ ᱠᱚᱫᱚ ᱢᱟ ᱤᱧ ᱥᱮᱫ ᱠᱷᱚᱱ ᱡᱚᱦᱟᱨ, ᱟᱨ ᱠᱟᱹᱴᱤᱡ ᱠᱚᱫᱚ ᱫᱩᱞᱟᱹᱲ ᱥᱟᱨᱦᱟᱣ ᱥᱟᱞᱟᱜ ᱤᱧ ᱪᱟᱞ ᱟᱠᱚ ᱠᱟᱱᱟ᱾ ᱢᱟ ᱱᱤᱭᱟᱹ ᱢᱮᱱ ᱠᱟᱛᱮ ᱢᱤᱫ ᱵᱟᱨ ᱠᱟᱛᱷᱟᱧ ᱨᱚᱲᱟ᱾ ᱟᱨ ᱜᱚᱴᱟ ᱫᱤᱱ ᱫᱷᱟᱹᱨᱤᱡ ᱱᱚᱜᱼᱚᱭ ᱠᱚ ᱞᱟᱹᱭ ᱠᱮᱫᱟ, ᱱᱚᱣᱟ ᱟᱵᱚᱣᱟᱜ ᱥᱟᱱᱛᱟᱲᱤ ᱢᱚᱦᱳᱛᱥᱚᱵ ᱞᱟᱹᱜᱤᱫ, ᱚᱱᱟ ᱤᱭᱟᱹᱛᱮ ᱤᱧ ᱫᱚ ᱟᱹᱰᱤ ᱠᱟᱡᱟᱠ ᱤᱧ ᱥᱟᱨᱦᱟᱣᱮᱫ ᱠᱚᱣᱟ᱾ ᱵᱚᱞᱮ ᱢᱮᱱᱫᱟᱹᱧ, ᱢᱤᱫᱴᱟᱝ ᱰᱮᱴ ᱰᱮᱴ ᱨᱚᱲ ᱥᱟᱱᱛᱟᱲᱤ, ᱰᱮᱴ ᱰᱮᱴ ᱨᱚᱲ ᱥᱟᱱᱛᱟᱲᱤ ᱛᱟᱦᱮᱸ ᱠᱟᱱᱟ, ᱨᱚᱲ ᱵᱷᱟᱥᱟ ᱠᱟᱱᱟ᱾ ᱱᱚᱣᱟ ᱵᱷᱟᱥᱟ ᱜᱮ ᱛᱮᱦᱮᱧ ᱫᱚ ᱧᱮᱞ ᱢᱮ, ᱥᱮᱫᱟᱭ ᱟᱡᱟᱫ ᱦᱤᱞᱳᱜ ᱠᱷᱚᱱ ᱥᱚᱢᱤᱛᱤ ᱚᱞ ᱠᱮᱫᱟ᱾ ᱟᱨ ᱱᱤᱛ ᱦᱚᱸ ᱚᱞ ᱨᱮᱜᱮ ᱢᱮᱱᱟᱜᱼᱟ, ᱚᱠᱚᱨ ᱪᱟᱵᱟᱜ ᱠᱟᱱᱟ? ᱢᱟ ᱟᱱᱫᱟᱡᱽ ᱯᱮ, ᱥᱟᱱᱛᱟᱲᱤ ᱵᱷᱟᱥᱟ ᱫᱚ ᱛᱤᱱᱟᱹᱜ ᱠᱤᱥᱟᱹᱬᱟ᱾ ᱚᱱᱠᱟᱜᱮ ᱛᱮᱦᱮᱧ ᱱᱚᱜᱼᱚᱭ ᱥᱟᱱᱛᱟᱲ ᱮᱠᱥᱯᱨᱮᱥ ᱮᱦᱚᱵ ᱠᱟᱱᱟ, ᱱᱚᱜᱼᱚᱭ ᱱᱚᱣᱟ 5 ᱵᱚᱪᱷᱚᱨ ᱦᱩᱭ ᱠᱟᱱᱟ, ᱞᱮᱠᱤᱱ ᱚᱠᱚᱨ ᱥᱟᱦᱟᱵ ᱪᱟᱵᱟᱜ ᱠᱟᱱᱟ᱾ ᱱᱚᱜᱼᱚᱭ ᱚᱞ ᱚᱞ ᱛᱮᱜᱮ ᱰᱷᱮᱨᱚᱜ ᱠᱟᱱᱟ, ᱟᱡ ᱛᱮᱜᱮ ᱰᱷᱮᱨᱚᱜ ᱠᱟᱱᱟ, ᱠᱤᱥᱟᱹᱬᱚᱜ ᱠᱟᱱᱟ᱾ ᱚᱱᱟ ᱤᱭᱟᱹᱛᱮ ᱤᱧ ᱫᱚ ᱥᱟᱱᱛᱟᱲ ᱮᱠᱥᱯᱨᱮᱥ ᱨᱮᱱ ᱟᱥᱳᱠᱡᱤ ᱵᱟᱹᱵᱩ ᱫᱚᱧ ᱱᱮᱦᱚᱨᱟᱭ ᱠᱟᱱᱟ, ᱵᱚᱞᱮ ᱟᱨᱦᱚᱸᱭ ᱞᱟᱹᱴᱩ ᱫᱟᱲᱮᱭᱟᱜ ᱢᱟ, ᱡᱮᱢᱚᱱ ᱢᱤᱫ ᱵᱟᱨ ᱯᱟᱲ ᱫᱷᱤᱨᱮ ᱫᱷᱤᱨᱮ ᱛᱷᱚᱲᱟ ᱛᱷᱚᱲᱟ ᱛᱮ, ᱛᱟᱠᱤ ᱟᱭᱢᱟ ᱢᱤᱫᱴᱮᱡ ᱡᱮᱞᱮᱠᱟ ᱥᱮᱫᱟᱭ ᱠᱚ ᱢᱮᱱᱫᱟ ᱵᱚᱞᱮ ᱯᱟᱹᱦᱤᱞ ᱫᱚ ᱡᱷᱟᱲᱠᱷᱚᱸᱰ ᱥᱮ ᱵᱷᱟᱨᱚᱛ ᱨᱮ 1 ᱠᱟᱨᱳᱲ ᱦᱚᱲ ᱜᱮᱠᱚ ᱛᱟᱦᱮᱸ ᱠᱟᱱᱟ, ᱞᱮᱠᱤᱱ ᱛᱮᱦᱮᱧ ᱢᱤᱰᱤᱭᱟ ᱨᱮᱠᱚ ᱩᱫᱩᱜ ᱮᱫᱟ ᱵᱚᱞᱮ 10 ᱠᱟᱨᱳᱲ ᱫᱷᱟᱹᱵᱤᱡ ᱥᱟᱱᱛᱟᱲ ᱦᱚᱲ ᱢᱮᱱᱟᱜ ᱠᱚᱣᱟ ᱟᱨ ᱨᱚᱨᱚᱲ ᱢᱮᱱᱟᱜ ᱠᱚᱣᱟ᱾ ᱩᱱᱟᱹᱜ ᱰᱷᱮᱨ ᱥᱟᱦᱮᱵ ᱞᱟᱹᱜᱤᱫ ᱫᱚ ᱤᱝᱞᱤᱥ ᱥᱟᱹᱦᱤᱡ ᱞᱮᱠᱟ ᱛᱮᱦᱮᱧ ᱟᱵᱚ ᱦᱚᱸ ᱵᱷᱟᱥᱟ ᱭᱟ ᱯᱮᱯᱟᱨ ᱦᱩᱭᱩᱜ, ᱥᱟᱠᱟᱢ ᱦᱩᱭᱩᱜ ᱡᱟᱹᱨᱩᱲ ᱛᱟᱦᱮᱸ ᱠᱟᱱᱟ, ᱞᱮᱠᱤᱱ ᱱᱮ ᱟᱵᱚ ᱚᱠᱟ ᱱᱚᱣᱟ ᱫᱩᱢᱠᱟᱹ ᱥᱮ ᱥᱟᱱᱛᱟᱲ ᱯᱟᱨᱜᱟᱱᱟ ᱨᱮ ᱚᱠᱟ ᱵᱷᱟᱥᱟ ᱪᱷᱟᱯᱟᱜ ᱠᱟᱱᱟ, ᱚᱱᱟ ᱵᱷᱟᱥᱟ ᱫᱚ ᱤᱧᱟᱹᱜ ᱢᱮᱱ ᱞᱮᱠᱟ ᱛᱮᱫᱚ ᱢᱤᱫᱴᱮᱱ ᱢᱟᱱᱚᱛ ᱵᱷᱟᱥᱟ ᱦᱩᱭᱩᱜ ᱠᱟᱱᱟ᱾ ᱚᱱᱟ ᱤᱭᱟᱹᱛᱮ ᱢᱟᱱᱚᱛ ᱢᱮᱱ ᱠᱟᱛᱮ ᱥᱤᱫᱟᱹ ᱠᱟᱹᱱᱦᱩ ᱦᱚᱸ ᱫᱷᱟᱨᱟ ᱮᱢ ᱮ ᱥᱮᱠᱤᱱ ᱚᱞ ᱟᱠᱟᱫᱟ, ᱚᱞ ᱦᱚᱪᱚ ᱟᱠᱟᱫᱟ, ᱥᱟᱱᱛᱟᱲᱤ ᱵᱷᱟᱥᱟ ᱢᱮᱱᱟᱜ ᱛᱟᱞᱮᱭᱟ᱾ ᱟᱫᱚ ᱚᱱᱠᱟᱜᱮ ᱱᱤᱛ ᱚᱱᱠᱟᱜᱮ ᱱᱚᱰᱮ ᱫᱚ ᱮᱢ ᱮ ᱫᱷᱟᱹᱨᱤᱡ ᱯᱟᱲᱦᱟᱣ ᱦᱩᱭᱩᱜ ᱠᱟᱱᱟ, PhD ᱮᱢᱟᱱ ᱨᱮᱱᱟᱜ ᱡᱚᱛᱚ ᱠᱚ ᱦᱟᱛᱟᱣ ᱮᱫᱟ᱾ ᱚᱱᱟ ᱤᱭᱟᱹᱛᱮ ᱱᱚᱣᱟ ᱤᱧᱟᱹᱜ ᱢᱮᱱ ᱞᱮᱠᱟ ᱛᱮᱫᱚ ᱛᱮᱦᱮᱧ ᱱᱚᱰᱮᱱᱟᱜ ᱫᱚ ᱟᱹᱰᱤ ᱦᱮᱲᱮᱢ ᱥᱤᱵᱤᱞ ᱥᱚᱲᱚᱢ ᱵᱷᱟᱥᱟ ᱠᱟᱱ ᱛᱟᱵᱚᱱᱟ᱾ ᱚᱱᱟ ᱤᱭᱟᱹᱛᱮ ᱟᱜᱟᱨ ᱱᱚᱰᱮᱱᱟᱜ ᱡᱩᱫᱤ ᱢᱟᱱᱚᱛ ᱵᱷᱟᱥᱟ ᱦᱩᱭ ᱞᱮᱱᱠᱷᱟᱱ ᱟᱹᱰᱤ ᱵᱮᱥ ᱦᱩᱭᱩᱜᱼᱟ᱾ ᱟᱫᱚ ᱱᱚᱣᱟ ᱢᱟᱱᱚᱛ ᱵᱷᱟᱥᱟ ᱢᱮᱱ ᱦᱚᱪᱚ ᱞᱟᱹᱜᱤᱫ ᱫᱚ ᱱᱚᱜᱼᱚ ᱱᱚᱝᱠᱟ ᱯᱮᱯᱟᱨ ᱢᱮᱱᱟᱜᱼᱟ᱾ ᱱᱚᱣᱟ ᱯᱮᱯᱟᱨ ᱜᱮ ᱞᱟᱹᱭᱟ ᱵᱚᱞᱮ ᱚᱠᱟᱴᱟᱜ ᱢᱚᱡᱟ ᱢᱮᱱᱛᱮ ᱫᱚ᱾ ᱟᱫᱚ ᱱᱚᱰᱮ ᱫᱚ ᱦᱟᱱᱮ ᱟᱡᱟᱫ ᱞᱟᱦᱟ ᱠᱷᱚᱡ ᱥᱚᱢᱯᱟᱫᱚᱠ ᱧᱮᱞ ᱢᱮ, ᱥᱟᱱᱛᱟᱲ ᱪᱷᱟᱹᱰᱤ ᱠᱟᱛᱮ ᱮᱴᱟᱜ ᱨᱮ ᱢᱮᱱᱟᱜ ᱛᱤᱧ᱾ ᱟᱫᱚ ᱤᱧᱟᱹᱜ ᱢᱮᱱ ᱫᱚ ᱱᱚᱣᱟ ᱠᱟᱱᱟ ᱵᱚᱞᱮ ᱤᱧ ᱦᱚᱸ 30 ᱵᱚᱪᱷᱚᱨ ᱯᱚᱨᱤᱠᱠᱷᱟ ᱵᱳᱨᱰ ᱨᱮᱱ ᱥᱚᱫᱚᱥᱥᱚ ᱤᱭᱩᱱᱤᱵᱷᱟᱨᱥᱤᱴᱤ ᱨᱮᱞᱤᱧ ᱛᱟᱦᱮᱸ ᱠᱟᱱᱟ, ᱚᱸᱰᱮᱧ ᱧᱮᱞᱮᱫ ᱛᱟᱦᱮᱱᱟ, ᱡᱟᱢᱛᱟᱲᱟ ᱠᱚᱞᱮᱡᱽ ᱨᱮᱱᱟᱜ ᱫᱚ ᱦᱟᱨᱮᱠ 100 ᱠᱚ ᱛᱟᱦᱮᱱ ᱠᱷᱟᱱ 85 ᱫᱚ ᱚᱞ ᱪᱤᱠᱤ ᱚᱞ ᱠᱟᱛᱮ ᱠᱚ ᱠᱳᱞᱮᱫ ᱛᱟᱦᱮᱱᱟ᱾ ᱟᱫᱚ ᱪᱮᱫ ᱠᱚ ᱟᱫᱮᱥ ᱞᱮᱫᱟ ᱚᱸᱰᱮ ᱫᱚ ᱤᱭᱩᱱᱤᱵᱷᱟᱨᱥᱤᱴᱤ ᱨᱮ? ᱱᱤᱛᱚᱜ ᱠᱚᱯᱤ ᱧᱮᱞ ᱯᱮ ᱢᱮᱱᱟᱜᱼᱟ᱾ ᱟᱫᱚ ᱟᱢ ᱜᱮ ᱵᱟᱢ ᱚᱞᱟ, ᱟᱫᱚ ᱢᱮᱱᱟ ᱥᱚᱨᱠᱟᱨ, ᱥᱚᱨᱠᱟᱨ ᱪᱮᱫ ᱫᱳᱥ ᱢᱮᱱᱟᱜ? ᱟᱢ ᱫᱚ ᱟᱢᱟᱜ ᱠᱟᱱᱟ, ᱟᱢᱟᱜ ᱚᱞ ᱢᱮ᱾ ᱚᱠᱚᱭ ᱢᱟᱱᱟᱭᱮᱫ ᱢᱮᱭᱟ? ᱚᱠᱟ ᱴᱷᱮᱱ ᱟᱫᱮᱥ ᱠᱟᱱᱟ? ᱚᱠᱟ ᱴᱷᱮᱱ ᱵᱷᱟᱥᱟ ᱨᱮᱱᱟᱜ ᱟᱫᱮᱥ ᱠᱟᱱᱟ? ᱚᱱᱠᱟ ᱢᱮᱱ ᱠᱟᱛᱮ, ᱟᱹᱰᱤ ᱟᱹᱰᱤ ᱥᱟᱨᱦᱟᱣ ᱥᱟᱱᱛᱷᱟᱞ ᱮᱠᱥᱯᱨᱮᱥ ᱵᱟᱹᱵᱩ, ᱚᱥᱳᱠ ᱵᱟᱹᱵᱩ ᱞᱟᱹᱜᱤᱫ ᱫᱷᱚᱱᱭᱚᱵᱟᱫ ᱵᱟᱨ ᱵᱟᱨ᱾ ᱵᱟᱝ ᱪᱟᱵᱟᱜ ᱛᱤᱧᱟᱹ ᱦᱩᱭ ᱞᱮᱠᱟᱛᱮ ᱫᱷᱚᱱᱭᱚ, ᱫᱷᱚᱱᱭᱚᱵᱟᱫ᱾ ᱡᱟᱭᱦᱳᱠ, बहुत बहुत धन्यवाद भैया जी, निश्चित रूप में जो है, आपके वक्तव्य से लोग अभिभूत हुए। संथाल एक्सप्रेस के द्वारा यह किया जा रहा कार्यक्रम जहां एक तरफ पत्रकारिता के लिए महत्वपूर्ण हो सकता है, हुआ ही है, वहीं दूसरी तरफ संथाल समाज को वैश्विक परिदृश्य में, सामाजिक परिदृश्य में समझने के लिए, जानने के लिए यह कार्यक्रम बहुत महत्वपूर्ण है। ᱫᱟᱨᱟᱭ ᱵᱷᱤᱰᱤᱭᱳ ᱨᱮ ᱱᱩᱭᱟᱜ ᱟᱨᱦᱚᱸ ᱥᱟᱱᱛᱷᱟᱞᱤ ᱥᱟᱶᱦᱮᱫ ᱨᱮ ᱮᱱᱮᱢ ᱟᱨ ᱩᱫᱽᱜᱟᱹᱣ ᱠᱟᱹᱢᱤ ᱠᱚᱧ ᱥᱚᱫᱚᱨᱟ ᱱᱟᱦᱟᱜ᱾ ᱯᱷᱤᱞᱦᱟᱞ ᱱᱮᱰᱮ ᱜᱤᱧ ᱢᱩᱪᱟᱹᱫ ᱠᱟᱱᱟ᱾ ᱤᱧ ᱜᱮ ᱢᱟᱱᱪᱟᱱ ᱦᱟᱸᱥᱫᱟ ᱢᱟᱯᱟᱱᱡᱤ ᱣᱟᱜ ᱡᱚᱦᱟᱨ ᱟᱛᱟᱝ ᱯᱮ, ᱢᱚᱥᱴ welcome ᱛᱟᱦᱮᱱ ᱠᱟᱱᱟ᱾ ᱟᱨ ᱞᱟᱭᱤᱠ, ᱥᱟᱵᱥᱠᱨᱟᱭᱤᱵ ᱮᱠᱟᱞ ᱛᱮ ᱜᱚᱲᱚ ᱞᱟᱹᱜᱤᱫ ᱤᱧ ᱱᱮᱦᱚᱨᱤᱧ ᱫᱚᱦᱚᱭᱮᱫ ᱠᱟᱱᱟ᱾ ᱡᱚᱦᱟᱨ᱾